ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱦᱟᱸᱜ IPL ᱠᱷᱮᱞ ᱤᱫᱤ ᱠᱟᱛᱮ ᱡᱟᱦᱟᱸ ᱠᱷᱮᱞ ᱪᱟᱹᱞᱩ ᱟᱠᱟᱱᱟ, ᱢᱤᱫᱴᱟᱝ ᱠᱚᱲᱟ ᱟᱵᱚ ᱤᱱᱰᱤᱭᱟ ᱨᱤᱱᱤᱡ ᱯᱩᱨᱟᱹ ᱨᱮᱠᱚᱨᱰ ᱠᱟᱜᱼᱟᱭ, ᱨᱮᱠᱚᱨᱰ ᱪᱮᱛᱟᱱ ᱨᱮᱠᱚᱨᱰ᱾ ᱢᱮᱱᱫᱚ ᱟᱹᱰᱤ ᱦᱩᱰᱤᱧ ᱵᱚᱭᱚᱥ ᱜᱤᱫᱽᱨᱟᱹ ᱠᱟᱱᱟᱭ, ᱟᱹᱰᱤ ᱠᱚᱢ ᱵᱚᱪᱷᱚᱨ ᱩᱢᱮᱨ ᱜᱤᱫᱽᱨᱟᱹ ᱠᱟᱱᱟᱭ᱾ ᱵᱚᱭᱚᱥ ᱛᱟᱭ ᱫᱚ 14 ᱵᱚᱪᱷᱚᱨ, ᱧᱩᱛᱩᱢ ᱛᱟᱭ ᱫᱚ ᱵᱚᱭᱵᱷᱚᱵ ᱥᱩᱨᱭᱚᱵᱚᱝᱥᱤ᱾ ᱢᱟᱱᱮ ᱱᱩᱱᱟᱹᱜ ᱠᱚᱢ ᱵᱚᱭᱚᱥ ᱨᱮ ᱱᱚᱝᱠᱟ ᱨᱮᱠᱚᱨᱰ, ᱢᱟᱱᱮ ᱧᱮᱞᱛᱮ ᱦᱟᱦᱟᱲᱟ ᱪᱟᱵᱟᱭᱮᱱᱟ ᱠᱚ ᱫᱤᱥᱚᱢ ᱨᱮᱱ ᱦᱚᱲ᱾ ᱢᱟᱱᱮ ᱤᱱᱰᱤᱭᱟ ᱨᱮᱱ ᱵᱟᱠᱚ ᱨᱮᱠᱚᱨᱰ ᱫᱟᱲᱮ ᱠᱟᱣᱟ᱾ ᱤᱱᱰᱤᱭᱟ ᱨᱮᱱ ᱢᱟᱱᱮ ᱡᱟᱦᱟᱸ ᱞᱮᱠᱟᱭ ᱨᱮᱠᱚᱨᱰ ᱠᱮᱜᱼᱟᱭ, 35ᱴᱤ ᱵᱚᱞ ᱨᱮ 100 ᱨᱟᱱ 2025 ᱨᱮ᱾ 35ᱴᱤ ᱵᱚᱞ ᱨᱮ 100 ᱨᱟᱱ ᱫᱚ ᱤᱱᱰᱤᱭᱟ ᱨᱮᱱ ᱯᱞᱮᱭᱟᱨ ᱫᱚ ᱵᱟᱠᱚ ᱠᱚᱨᱟᱣ ᱠᱟᱜᱼᱟ᱾ ᱤᱱᱴᱟᱨᱱᱮᱥᱱᱟᱞ ᱯᱞᱮᱭᱟᱨ ᱡᱟᱦᱟᱸ ᱠᱨᱤᱥ ᱜᱮᱞ, ᱩᱱᱤ ᱠᱟᱹᱴᱤᱡ ᱮ ᱠᱚᱨᱟᱣ ᱞᱮᱜᱼᱟ, ᱚᱱᱟ ᱫᱚ 30ᱴᱤ ᱵᱚᱞ ᱨᱮ 100 ᱨᱟᱱ᱾ ᱤᱱᱟᱹ ᱛᱟᱭᱚᱢ ᱨᱮᱫᱚ ᱱᱩᱭ ᱢᱮᱱᱟᱭᱟ ᱥᱮᱠᱮᱱᱰ ᱦᱟᱭᱮᱥᱴ, ᱢᱟᱱᱮ ᱯᱩᱨᱟᱹ ᱯᱷᱟᱥᱴᱮᱥᱴ, ᱩᱱᱟᱹᱜ ᱥᱯᱤᱰ ᱛᱮ ᱠᱚᱢ ᱵᱚᱞ ᱨᱮ ᱢᱟᱱᱮ 100 ᱨᱟᱱ ᱫᱚ ᱵᱟᱠᱚ ᱠᱚᱨᱟᱣ ᱠᱟᱜᱼᱟ᱾ ᱥᱚᱛᱚᱠ ᱮ ᱢᱟᱨᱟᱣ ᱠᱟᱜᱼᱟᱭ, ᱥᱮᱧᱪᱩᱨᱤ᱾ ᱩᱰᱤ ᱨᱮᱠᱚᱨᱰ, ᱩᱰᱤ ᱦᱟᱦᱟᱲᱟ ᱠᱚ ᱵᱩᱡᱷᱟᱹᱣ ᱠᱟᱜᱼᱟ ᱡᱚᱛᱚ ᱦᱚᱲ᱾ ᱩᱱ ᱢᱟᱨᱟᱝ ᱢᱟᱨᱟᱝ ᱯᱞᱮᱭᱟᱨ ᱢᱮᱱᱟᱜ ᱠᱚᱣᱟ, ᱚᱠᱚᱭ ᱦᱚᱸ ᱵᱟᱠᱚ ᱫᱟᱲᱮᱭᱟᱠᱚᱣᱟ᱾ ᱢᱮᱱᱠᱷᱟᱱ ᱱᱩᱜᱼᱩ ᱱᱩᱭ ᱜᱤᱫᱽᱨᱟᱹᱭ ᱫᱟᱲᱮᱭᱟᱠᱚᱣᱟ᱾ ᱨᱟᱡᱚᱥᱛᱷᱟᱱ ᱨᱚᱭᱟᱞᱥ ᱯᱟᱥᱴᱟ ᱠᱷᱚᱱ ᱱᱩᱭ ᱫᱚᱭ ᱠᱷᱮᱞᱮᱜᱼᱟᱭ, ᱚᱸᱰᱮᱱᱤᱡ ᱯᱞᱮᱭᱟᱨ ᱠᱟᱱᱟᱭ᱾ ᱛᱚ ᱟᱹᱰᱤ ᱦᱟᱦᱟᱲᱟ ᱨᱮᱱᱟᱜ ᱠᱟᱛᱷᱟ ᱱᱚᱜᱼᱚᱭ ᱱᱚᱣᱟ ᱜᱮ᱾ ᱢᱟᱱᱮ ᱱᱚᱜᱼᱚᱭ ᱪᱟᱞᱟᱣᱮᱱ 28 ᱛᱟᱹᱨᱤᱠᱷ ᱢᱮᱪ ᱡᱟᱦᱟᱸ ᱜᱩᱡᱽᱨᱟᱴ ᱥᱟᱞᱟᱜ ᱛᱟᱦᱮᱸ ᱠᱟᱱᱟ ᱨᱟᱡᱚᱥᱛᱷᱟᱱᱟᱜ, ᱛᱚ ᱚᱱᱮ ᱚᱱᱟ ᱢᱮᱪ ᱨᱮ ᱱᱩᱠᱩ ᱠᱚ ᱫᱟᱲᱮᱭᱮᱱᱟ᱾ ᱢᱮᱱᱠᱷᱟᱱ ᱫᱟᱲᱮ ᱦᱟᱨ ᱢᱟ ᱦᱟᱸᱜ ᱮᱴᱟᱜ ᱠᱟᱛᱷᱟ ᱠᱟᱱᱟ, ᱱᱚᱜᱼᱚᱭ ᱡᱮ ᱨᱮᱠᱚᱨᱰ ᱠᱚ ᱫᱚᱭ, ᱱᱚᱜᱼᱚᱭ ᱱᱚᱣᱟ ᱠᱟᱱᱟ ᱢᱟᱨᱟᱝ ᱠᱟᱛᱷᱟ ᱫᱚ᱾ ᱢᱟᱱᱮ ᱱᱩᱱ ᱢᱟᱨᱟᱝ ᱨᱮᱠᱚᱨᱰ, ᱯᱩᱨᱟᱹ ᱠᱚ ᱦᱟᱦᱟᱲᱟ ᱪᱟᱵᱟᱭᱮᱱᱟ ᱫᱤᱥᱚᱢ ᱨᱮᱱ ᱦᱚᱲ᱾ ᱪᱮᱫ ᱠᱷᱮᱞ ᱮ ᱠᱷᱮᱞ ᱠᱮᱜᱼᱟᱭ, ᱪᱮᱫ ᱯᱤᱴᱟᱹᱣ ᱮ ᱯᱤᱴᱟᱹᱣ ᱠᱮᱜᱼᱟ, ᱟᱡᱟᱜ ᱫᱟᱞ ᱧᱮᱞᱛᱮ ᱯᱩᱨᱟᱹ ᱪᱷᱤᱱ ᱪᱷᱚᱛᱚᱨ ᱪᱟᱵᱟᱭᱮᱱᱟ ᱠᱚ, ᱢᱟᱱᱮ ᱵᱚᱞᱚᱨ ᱠᱚ᱾ ᱡᱟᱦᱟᱸ ᱛᱤᱱᱟᱹᱜ ᱵᱚᱞᱚᱨᱥ ᱠᱚ ᱛᱟᱦᱮᱸ ᱠᱟᱱᱟ, ᱩᱱᱠᱩ ᱫᱚ ᱤᱱᱴᱟᱨᱱᱮᱥᱱᱟᱞ ᱵᱚᱞᱚᱨᱥ ᱠᱟᱱᱟ ᱠᱚ, ᱢᱟᱱᱮ ᱠᱷᱟᱹᱞᱤ IPL ᱥᱩᱢᱩᱝ ᱨᱮᱫᱚ ᱵᱟᱝᱟ, ᱤᱱᱴᱟᱨᱱᱮᱥᱱᱟᱞ ᱞᱮᱵᱮᱞ ᱨᱮᱠᱚ ᱠᱷᱮᱞᱮᱜᱼᱟ᱾ ᱛᱚ ᱩᱱᱠᱩ ᱵᱚᱞᱚᱨᱥᱟᱜ ᱵᱚᱞ ᱦᱚᱸᱭ ᱫᱟᱞ ᱯᱷᱟᱱᱴᱤᱞ ᱪᱟᱵᱟ ᱠᱮᱜᱼᱟᱭ᱾ ᱱᱚᱜᱼᱚ ᱱᱚᱣᱟ ᱜᱮ ᱟᱹᱰᱤ ᱦᱟᱦᱟᱲᱟ ᱨᱮᱱᱟᱜ ᱠᱟᱛᱷᱟ᱾ ᱟᱫᱚ ᱩᱱᱠᱩ ᱫᱚᱠᱚ ᱵᱷᱟᱹᱵᱤᱭᱮᱫ ᱛᱟᱦᱮᱸᱜᱼᱟ, ᱦᱩᱰᱤᱧ ᱦᱩᱰᱤᱧ ᱜᱤᱫᱽᱨᱟᱹ, 14 ᱵᱚᱪᱷᱚᱨ ᱜᱤᱫᱽᱨᱟᱹ ᱪᱮᱫ ᱦᱟᱸᱜ ᱮ ᱪᱤᱠᱟᱹᱭᱟ, ᱚᱠᱚᱭ ᱛᱟᱨ ᱠᱚ ᱢᱮᱥᱟ ᱠᱟᱛᱮ ᱵᱷᱩᱞ ᱛᱮ ᱱᱩᱭ ᱜᱤᱫᱽᱨᱟᱹ ᱢᱤᱫ ᱪᱟᱯᱟᱫ ᱨᱮᱜᱮ ᱦᱟᱸᱜ ᱥᱴᱚᱢᱯ ᱠᱚᱞᱮ ᱪᱟᱯᱟᱫ ᱯᱷᱟᱱᱴᱤᱞ ᱜᱚᱫ ᱠᱟᱜᱼᱟ, ᱵᱚᱞᱰ ᱜᱚᱫ ᱠᱟᱭᱟᱞᱮ ᱦᱟᱸᱜ, ᱚᱱᱠᱟ ᱯᱟᱞᱮ ᱠᱚ ᱵᱷᱟᱹᱵᱤᱭᱮᱫ ᱛᱟᱦᱮᱸᱜ ᱩᱱᱠᱩ ᱵᱚᱞᱚᱨᱥ ᱠᱚ᱾ ᱢᱮᱱᱠᱷᱟᱱ ᱱᱩᱭ ᱡᱚ ᱯᱩᱭᱞᱩ ᱵᱚᱞ, ᱢᱟᱱᱮ ᱯᱩᱭᱞᱩ ᱡᱚᱠᱷᱚᱱ ᱦᱟᱸᱜ ᱯᱷᱟᱥᱴ ᱴᱟᱭᱤᱢ, ᱯᱷᱟᱥᱴ ᱫᱚ ᱠᱟᱹᱴᱤᱡ ᱱᱚᱨᱢᱟᱞ ᱠᱚ ᱠᱷᱮᱞᱟ, ᱠᱟᱹᱴᱤᱡ ᱵᱮᱴ ᱠᱚᱠᱚ ᱱᱚᱝᱠᱟ ᱠᱚ ᱦᱩᱨᱞᱟᱹ ᱵᱟᱲᱟᱭᱟ, ᱠᱟᱹᱴᱤᱡ ᱠᱚ ᱱᱚᱜᱼᱚᱭ ᱱᱚᱝᱠᱟ ᱵᱟᱲᱟᱭᱟ, ᱠᱟᱹᱴᱤᱡ ᱵᱚᱞ ᱠᱚᱠᱚ ᱟᱠᱚᱴᱟ, ᱢᱟᱲᱟᱝ ᱠᱚ ᱥᱮᱴᱤᱝᱚᱜᱼᱟ ᱟᱠᱚ, ᱥᱮᱴᱤᱝ ᱯᱚᱨᱮ ᱠᱚ ᱫᱟᱞᱟ, ᱥᱮᱴᱤᱝ ᱱᱟ ᱵᱮᱴᱤᱝ, ᱥᱮᱴᱤᱝ ᱵᱮᱴᱤᱝ ᱮᱢ ᱫᱮᱠᱷᱟᱭᱮᱜᱼᱟ᱾ ᱯᱩᱭᱞᱩ ᱵᱚᱞ ᱨᱮᱜᱮ 100 ᱴᱷᱩᱠᱟᱹᱣ ᱞᱮᱜᱼᱟ, 106 ᱯᱩᱭᱞᱩ ᱵᱚᱞ ᱨᱮ᱾ ᱫᱚᱥᱟᱨ ᱵᱚᱞ ᱚᱱᱠᱟ ᱜᱮ 6-6, ᱱᱚᱝᱠᱟ 6-4, 6-4 ᱠᱷᱟᱹᱞᱤ ᱫᱟᱞ᱾ ᱢᱟᱱᱮ 15.5 ᱳᱵᱷᱟᱨ ᱨᱮ 212 ᱠᱚ ᱨᱚᱱ ᱞᱮᱜᱼᱟ᱾ ᱜᱩᱡᱽᱨᱟᱴ ᱤᱱ ᱦᱤᱞᱳᱜ ᱮ ᱨᱚᱱ ᱞᱮᱜᱼᱟᱭ 209, ᱱᱩᱠᱩ ᱠᱚ ᱨᱚᱱ ᱠᱮᱜᱼᱟ, ᱢᱟᱱᱮ 20 ᱳᱵᱷᱟᱨ ᱨᱮ, ᱱᱩᱠᱩ 15.5 ᱳᱵᱷᱟᱨ ᱨᱮᱜᱮ ᱠᱚ ᱢᱟᱱᱮ ᱥᱮᱴᱮᱨ ᱜᱚᱫ ᱠᱟᱜᱼᱟ ᱠᱚ᱾ ᱥᱮᱴᱮᱨ ᱠᱟᱛᱮᱫ ᱠᱚ ᱯᱟᱨᱚᱢ ᱠᱮᱜᱼᱟ, ᱡᱤᱛᱠᱟᱹᱨ ᱮᱱᱟ ᱠᱚ᱾ ᱟᱹᱰᱤ ᱢᱩᱥᱠᱤᱞ᱾ ᱯᱷᱟᱥᱴᱮᱥᱴ ᱳᱵᱷᱟᱨ ᱚᱱᱟ ᱦᱚᱸᱠᱚ ᱢᱮᱱᱮᱜᱼᱟ᱾ ᱟᱨ ᱨᱮᱠᱚᱨᱰ ᱠᱮᱫ ᱫᱚᱭ ᱱᱚᱜᱼᱚ ᱱᱟ, ᱢᱟᱱᱮ ᱦᱟᱦᱟᱲᱟ ᱨᱮᱱᱟᱜ ᱠᱟᱛᱷᱟ ᱫᱚ ᱱᱚᱜᱼᱚᱭ ᱤᱱᱰᱤᱭᱟ ᱨᱮᱱ ᱩᱱ ᱢᱟᱨᱟᱝ ᱢᱟᱨᱟᱝ ᱵᱮᱴᱥᱢᱮᱱ ᱚᱠᱚᱭ ᱦᱚᱸ 35ᱴᱤ ᱵᱚᱞ ᱨᱮ ᱵᱟᱠᱚ, ᱢᱟᱱᱮ ᱥᱮᱧᱪᱩᱨᱤ ᱵᱟᱠᱚ ᱢᱟᱨᱟᱣ ᱠᱟᱜᱼᱟ᱾ ᱱᱤᱭᱟᱹ ᱪᱮᱛᱟᱱ ᱨᱮ ᱛᱟᱦᱮᱸ ᱠᱟᱱᱟᱭ, ᱢᱤᱫ ᱦᱚᱲᱮ ᱛᱟᱦᱮᱸ ᱠᱟᱱᱟᱭ, ᱢᱟᱱᱮ ᱩᱱᱤᱭᱟᱜ ᱨᱮᱠᱚᱨᱰ ᱦᱚᱸᱭ ᱨᱟᱹᱯᱩᱫ ᱠᱮᱜᱼᱟ᱾ ᱤᱱᱰᱤᱭᱟ ᱨᱤᱱᱤᱡ ᱫᱚ ᱢᱤᱫ ᱦᱚᱲᱮ ᱛᱟᱦᱮᱸ ᱠᱟᱱᱟᱭ, ᱭᱩᱥᱩᱯ ᱯᱟᱴᱷᱟᱱ᱾ ᱩᱱᱤ ᱛᱟᱦᱮᱸ ᱠᱟᱱᱟᱭ, ᱩᱱᱤ ᱫᱚ 37ᱴᱤ ᱵᱚᱞ ᱨᱮ ᱨᱮᱠᱚᱨᱰ ᱞᱮᱜᱼᱟᱭ, ᱢᱮᱱᱠᱷᱟᱱ ᱱᱩᱭ ᱫᱚ 35ᱴᱤ ᱵᱚᱞ ᱨᱮ ᱨᱮᱠᱚᱨᱰ ᱠᱮᱜᱼᱟᱭ᱾ ᱡᱟᱦᱟᱸ ᱛᱤᱱᱟᱹᱜ ᱜᱮ ᱤᱱᱰᱤᱭᱟ ᱨᱮᱱ ᱠᱚ ᱛᱟᱦᱮᱸ ᱠᱟᱱᱟ, ᱢᱟᱱᱮ ᱤᱱᱴᱟᱨᱱᱮᱥᱱᱟᱞ ᱯᱞᱮᱭᱟᱨ, ᱡᱷᱚᱛᱚ ᱦᱚᱲᱟᱜ ᱮ ᱨᱟᱹᱯᱩᱫ ᱪᱟᱵᱟ ᱠᱮᱜᱼᱟᱭ ᱨᱮᱠᱚᱨᱰ᱾ ᱢᱤᱫ ᱦᱚᱲ ᱩᱱᱤ ᱠᱨᱤᱥ ᱜᱮᱞ ᱛᱮᱫ, ᱩᱱᱤ ᱦᱟᱸᱜ 1 ᱱᱚᱢᱵᱚᱨ ᱨᱮ ᱢᱮᱱᱟᱭᱟ, ᱱᱩᱭ ᱦᱟᱸᱜ 2 ᱱᱚᱢᱵᱚᱨ ᱨᱮ ᱢᱮᱱᱟᱭᱟ, ᱟᱨ ᱵᱟᱫ ᱵᱟᱹᱠᱤ ᱫᱚ ᱡᱷᱚᱛᱚ ᱠᱚ ᱛᱟᱭᱚᱢ ᱪᱟᱵᱟᱭᱮᱱᱟ᱾ ᱢᱟᱱᱮ ᱢᱤᱢᱤᱫᱴᱟᱝ ᱦᱚᱲ ᱫᱚᱠᱚ ᱵᱷᱟᱹᱵᱤᱭᱮᱜᱼᱟ, ᱱᱩᱭ ᱜᱤᱫᱽᱨᱟᱹ ᱠᱟᱱᱟᱭ ᱦᱟᱸᱜ, ᱢᱤᱫᱴᱟᱝ ᱡᱩᱣᱟᱹᱱ ᱚᱠᱛᱚ ᱨᱮ, ᱚᱱᱟ ᱠᱷᱟᱹᱛᱤᱨ ᱢᱮᱫ ᱡᱟᱹᱯᱤᱫ ᱟᱛᱮ ᱮ ᱫᱟᱞᱮᱜᱼᱟᱭ᱾ ᱢᱮᱫ ᱡᱟᱹᱯᱤᱫ ᱟᱛᱮ ᱫᱟᱞ ᱢᱮᱥᱮ, ᱯᱩᱭᱞᱩ ᱵᱚᱞ ᱨᱮᱜᱮᱢ ᱟᱣᱩᱴ ᱩᱛᱟᱹᱨᱚᱜᱼᱟ᱾ ᱚᱸᱰᱮ ᱡᱩ ᱤᱱᱴᱟᱨᱱᱮᱥᱱᱟᱞ ᱯᱞᱮᱭᱟᱨ ᱠᱟᱱᱟ ᱠᱚ, ᱩᱱᱠᱩ ᱠᱚ ᱪᱟᱯᱟᱫᱮᱜᱼᱟ ᱠᱚ, ᱢᱟᱱᱮ ᱨᱮᱞ ᱜᱟᱹᱰᱤ ᱞᱮᱠᱟ ᱦᱤᱡᱩᱜ ᱠᱟᱱᱟ, ᱚᱱᱟ ᱠᱷᱚᱡ ᱦᱚᱸ ᱛᱟᱹᱦᱩ ᱥᱯᱤᱰ ᱛᱮ, ᱢᱟᱱᱮ ᱦᱚᱭ ᱵᱟᱹᱨᱰᱩ ᱞᱮᱠᱟ ᱚᱱᱟ ᱵᱚᱞ ᱦᱤᱡᱩᱜ ᱠᱟᱱᱟ᱾ ᱟᱨ ᱚᱱᱠᱟᱱ ᱚᱠᱛᱚ ᱨᱮ ᱟᱢᱮᱢ ᱫᱟᱞᱟ, ᱢᱟᱱᱮ ᱵᱚᱞ ᱧᱮᱞ ᱛᱮᱢ ᱫᱟᱹᱲᱟ ᱚᱠᱟ ᱥᱮᱫ᱾ ᱚᱱᱠᱟᱱ ᱵᱚᱞ ᱫᱟᱞ ᱨᱩᱣᱟᱹᱲ ᱫᱚ, ᱚᱱᱟ ᱫᱚ ᱟᱹᱣᱦᱟᱹ ᱫᱚ ᱞᱚᱴᱨᱤ ᱫᱚ ᱵᱟᱝ ᱠᱟᱱᱟ᱾ ᱧᱮᱞ ᱠᱚᱭᱚᱜ ᱠᱟᱛᱮ ᱚᱠᱟ ᱥᱮᱫ ᱦᱤᱡᱩᱜ ᱠᱟᱱᱟ, ᱫᱮ ᱮᱢᱟᱜ ᱢᱮ᱾ ᱟᱨ ᱱᱩᱭ ᱡᱟᱦᱟᱸ ᱤᱱᱴᱟᱨᱵᱷᱤᱭᱩ ᱠᱚᱨᱮ ᱞᱟᱹᱭ ᱵᱟᱲᱟᱭᱮᱫᱼᱟᱭ, ᱞᱟᱹᱭᱮᱫᱼᱟᱭ, "ᱤᱧ ᱫᱚ ᱯᱷᱟᱥᱴ ᱵᱚᱞ ᱥᱮ ᱞᱟᱥᱴ ᱵᱚᱞ, ᱚᱱᱟ ᱥᱟᱞᱟᱜ ᱫᱚ ᱤᱧᱟᱹᱜ ᱢᱚᱛᱞᱚᱵ ᱵᱟᱝᱟ, ᱤᱧ ᱫᱚ ᱡᱩᱫᱤ ᱤᱧᱟᱹᱜ ᱨᱟᱰᱟᱨ ᱵᱷᱤᱛᱤᱨ ᱨᱮ ᱦᱤᱡᱩᱜ ᱠᱟᱱᱟ ᱵᱚᱞ, ᱛᱚᱵᱮ ᱫᱚᱧ ᱞᱟᱜᱟᱣᱟ᱾ ᱢᱟᱱᱮ ᱤᱧ ᱡᱟᱦᱟᱸ ᱛᱤᱱ ᱢᱟᱨᱟᱝ ᱮᱨᱤᱭᱟ ᱛᱤᱧ, ᱤᱧ ᱡᱟᱦᱟᱸ ᱛᱤᱱ ᱢᱟᱨᱟᱝ ᱮᱨᱤᱭᱟ ᱛᱤᱧ ᱫᱟᱞ ᱫᱟᱲᱮᱭᱟᱜᱼᱟ, ᱤᱱᱟᱹ ᱵᱷᱤᱛᱤᱨ ᱨᱮ ᱡᱩᱫᱤ ᱥᱮᱴᱮᱨᱚᱜ ᱠᱟᱱᱟᱧ, ᱮᱢᱟᱜ ᱠᱟᱱᱟ᱾ ᱩᱱᱤ ᱫᱚ ᱡᱟᱦᱟᱸᱭ ᱜᱮᱭ ᱪᱟᱯᱟᱫ ᱠᱮᱫ, ᱩᱱᱤ ᱫᱚ ᱤᱱᱴᱟᱨᱱᱮᱥᱱᱟᱞ ᱯᱞᱮᱭᱟᱨ ᱮ ᱦᱩᱭᱮᱱ, ᱡᱟᱦᱟᱸᱭ ᱜᱮ ᱦᱩᱭᱮᱱ, ᱚᱱᱟ ᱥᱟᱞᱟᱜ ᱫᱚ ᱢᱚᱛᱞᱚᱵ ᱵᱟᱝᱟ, ᱤᱧᱟᱹᱜ ᱮᱨᱤᱭᱟ ᱵᱷᱤᱛᱤᱨ ᱨᱮ ᱦᱮᱡ ᱮᱱ ᱠᱷᱟᱱ ᱫᱚᱧ ᱮᱢᱟᱜᱼᱟ᱾" ᱚᱱᱮ ᱚᱱᱠᱟ ᱠᱟᱛᱷᱟ᱾ ᱩᱱᱤ ᱫᱚ ᱢᱮᱫ ᱡᱟᱹᱯᱤᱫ ᱟᱛᱮ ᱫᱚ ᱵᱟᱭ ᱫᱟᱞᱮᱫ ᱛᱟᱦᱮᱸᱜᱼᱟ, ᱧᱮᱞ ᱠᱟᱛᱮᱫ ᱜᱮ ᱫᱟᱞᱮᱫ ᱛᱟᱦᱮᱸᱜᱼᱟ᱾ ᱢᱟᱱᱮ ᱡᱷᱚᱛᱚ ᱦᱚᱲ ᱠᱚ ᱵᱷᱟᱹᱵᱤᱭᱮᱜᱼᱟ ᱱᱤᱛᱚᱜ, ᱢᱟᱱᱮ ᱱᱩᱭ ᱫᱚ ᱟᱜᱟᱢ ᱫᱤᱱ ᱨᱤᱱᱤᱡ ᱤᱱᱰᱤᱭᱟ ᱴᱤᱢ ᱠᱷᱚᱡ ᱮ ᱨᱤᱯᱨᱮᱡᱮᱱᱴ ᱫᱟᱲᱮᱭᱟᱜᱼᱟᱭ, ᱢᱟᱱᱮ ᱤᱱᱰᱤᱭᱟ ᱴᱤᱢ ᱯᱟᱥᱴᱟ ᱛᱮᱞᱮ ᱠᱷᱮᱞ ᱫᱟᱲᱮᱭᱟᱜᱼᱟᱭ, ᱡᱟᱦᱟᱸ ᱵᱷᱟᱹᱵᱤᱜ ᱠᱟᱱᱟ᱾ ᱢᱟᱱᱮ ᱱᱩᱭ ᱫᱚ ᱦᱟᱸᱜ ᱢᱤᱫᱴᱮᱱ ᱵᱤᱦᱟᱨᱤ ᱠᱚᱲᱟ ᱠᱟᱱᱟᱭ, ᱵᱤᱦᱟᱨ ᱨᱤᱱᱤᱡ ᱵᱤᱦᱟᱨᱤ ᱠᱚᱲᱟ ᱠᱟᱱᱟᱭ᱾ ᱛᱚ ᱵᱤᱦᱟᱨ ᱨᱮᱱᱟᱜ ᱧᱩᱛᱩᱢ ᱢᱟ ᱦᱟᱸᱜ ᱯᱩᱨᱟᱹ ᱨᱟᱹᱥᱠᱟᱹ ᱛᱮ ᱦᱟᱸᱜ ᱯᱩᱨᱟᱹ ᱪᱮᱦᱮᱞ ᱪᱮᱯᱮᱞ ᱪᱟᱵᱟ ᱟᱠᱟᱱᱟ ᱱᱩᱭᱟᱜ ᱠᱟᱛᱷᱟ ᱟᱸᱡᱚᱢ ᱛᱮ ᱦᱟᱸᱜ, ᱡᱟᱦᱟᱸ ᱞᱮᱠᱟᱭ ᱨᱮᱠᱚᱨᱰ ᱠᱮᱜᱼᱟ, ᱚᱱᱟ ᱥᱟᱞᱟᱜ ᱛᱮ ᱤᱱᱰᱤᱭᱟ ᱨᱮᱱ ᱦᱚᱲ ᱦᱚᱸ ᱯᱩᱨᱟᱹ ᱠᱚ ᱨᱟᱹᱥᱠᱟᱹ ᱪᱟᱵᱟ ᱟᱠᱟᱱᱟ᱾ ᱟᱜᱟᱢ ᱫᱤᱱ ᱨᱮ ᱦᱩᱭ ᱫᱟᱲᱮᱭᱟᱜᱼᱟ ᱱᱩᱭ ᱤᱱᱰᱤᱭᱟ ᱴᱤᱢ ᱨᱮᱠᱚ ᱥᱟᱢᱤᱞᱮᱭᱟ᱾ ᱡᱟᱦᱟᱸ ᱛᱤᱱᱟᱹᱜ ᱜᱮ ᱤᱱᱰᱤᱭᱟᱱ ᱠᱨᱤᱠᱮᱴᱟᱨ ᱠᱚ ᱢᱮᱱᱟᱜ ᱠᱚᱣᱟ, ᱩᱱᱠᱩ ᱠᱚ ᱯᱩᱨᱟᱹ ᱠᱚ ᱵᱟᱫᱷᱟᱭ ᱠᱚ ᱮᱢᱟᱭ ᱠᱟᱱᱟ, ᱢᱟᱱᱮ ᱩᱱᱤ ᱠᱚ ᱥᱟᱯᱳᱨᱴᱮ ᱠᱟᱱᱟ, ᱯᱨᱚᱢᱳᱥᱚᱱᱮ ᱠᱟᱱᱟ ᱠᱚ᱾ ᱟᱹᱰᱤ ᱵᱮᱥ ᱮᱢ ᱠᱷᱮᱞᱮᱜᱼᱟ, ᱟᱜᱟᱢ ᱫᱤᱱ ᱨᱮ ᱟᱨᱦᱚᱸ ᱱᱚᱝᱠᱟ ᱜᱮ ᱠᱷᱮᱞ ᱢᱮ᱾ ᱟᱫᱚ ᱱᱤᱛ ᱫᱚ ᱦᱟᱸᱜ ᱠᱚᱢ ᱜᱮᱛᱟᱭᱟ ᱵᱚᱭᱚᱥ, ᱱᱚᱣᱟ ᱵᱚᱭᱚᱥ ᱨᱮᱢᱟ ᱦᱟᱸᱜ ᱵᱟᱠᱚ ᱮᱱᱴᱨᱤ ᱫᱟᱲᱮᱭᱟᱭᱟ, ᱢᱟᱱᱮ 14 ᱵᱚᱪᱷᱚᱨ ᱜᱮᱭᱟ ᱦᱟᱸᱜ᱾ ᱟᱫᱚ ᱛᱟᱭᱚᱢ ᱵᱤᱫᱟᱹᱞ ᱦᱟᱸᱜ ᱱᱚᱣᱟ ᱵᱚᱭᱚᱥ ᱡᱩᱫᱤ ᱦᱟᱸᱜ ᱰᱷᱮᱨ ᱤᱫᱤᱜᱼᱟ ᱟᱨ ᱡᱩᱫᱤ ᱟᱡ ᱠᱷᱮᱞ ᱱᱚᱝᱠᱟ ᱜᱮ ᱦᱟᱸᱜ ᱮ ᱵᱟᱧᱪᱟᱣ ᱫᱚᱦᱚᱭᱟ, ᱛᱚᱵᱮ ᱫᱚ ᱦᱟᱸᱜ ᱱᱤᱦᱟᱹᱛᱤ ᱱᱩᱭᱮ ᱢᱮᱥᱟᱜ ᱜᱮᱭᱟᱭ ᱟᱨ ᱠᱚ ᱤᱫᱤᱭᱮ ᱜᱮᱭᱟ᱾ ᱱᱚᱝᱠᱟ ᱜᱮ ᱡᱩᱫᱤ ᱟᱡᱟᱜ ᱠᱷᱮᱞ ᱵᱟᱧᱪᱟᱣ ᱛᱟᱦᱮᱸ ᱠᱚᱜᱼᱟ᱾ ᱟᱹᱰᱤ ᱠᱷᱟᱛᱟᱨᱱᱟᱠ ᱮ ᱠᱷᱮᱞᱮᱜᱼᱟ᱾ ᱟᱹᱰᱤ ᱠᱚᱢ ᱵᱚᱭᱚᱥ ᱨᱮ ᱱᱚᱝᱠᱟ ᱨᱮᱠᱚᱨᱰ ᱫᱚ ᱟᱹᱰᱤ ᱦᱟᱦᱟᱲᱟ᱾ ᱦᱚᱲ ᱠᱚ ᱵᱷᱟᱹᱵᱤᱭᱮᱜᱼᱟ, ᱢᱟᱱᱮ ᱪᱤᱠᱟᱹᱛᱮ ᱱᱚᱝᱠᱟᱭ ᱫᱟᱞ ᱠᱮᱜᱼᱟᱭ, ᱪᱤᱠᱟᱹᱛᱮ ᱨᱮᱠᱚᱨᱰ ᱠᱮᱜᱼᱟᱭ᱾ ᱟᱵᱚ ᱱᱚᱨᱢᱟᱞ ᱠᱟᱛᱷᱟ ᱵᱚᱱ ᱵᱷᱟᱹᱵᱤᱭᱟ, ᱡᱩᱫᱤ ᱢᱤᱫᱴᱟᱝ 14 ᱵᱚᱪᱷᱚᱨ ᱨᱮ ᱢᱤᱫᱴᱟᱝ ᱜᱤᱫᱽᱨᱟᱹ ᱪᱮᱫ ᱮ ᱪᱤᱠᱟᱹᱭᱟ? 14 ᱵᱚᱪᱷᱚᱨ ᱨᱮ ᱟᱵᱚ ᱟᱹᱛᱩ ᱫᱤᱥᱚᱢ ᱨᱮᱱ ᱜᱤᱫᱽᱨᱟᱹ ᱪᱮᱫ ᱠᱚ ᱪᱤᱠᱟᱹᱭᱟ? ᱫᱟᱬᱟ ᱵᱟᱲᱟᱭᱟᱠᱚ, ᱚᱠᱚᱭ ᱚᱞᱚᱜ ᱠᱟᱱ ᱠᱷᱟᱱᱮ ᱚᱞᱚᱜ ᱠᱟᱱᱟ, ᱢᱟᱱᱮ 9 ᱠᱞᱟᱥ ᱜᱤᱫᱽᱨᱟᱹ, ᱟᱨ ᱵᱟᱠᱷᱟᱡ ᱫᱚ ᱱᱚᱜᱼᱚᱭ ᱡᱮ ᱥᱠᱩᱞ ᱠᱷᱚᱡ ᱦᱟᱸᱜ ᱱᱤᱛ ᱪᱷᱩᱴᱤ ᱯᱟᱲᱟᱣᱮᱱᱟ, ᱚᱲᱟᱜ ᱠᱚ ᱦᱤᱡᱩᱜᱼᱟ, ᱟᱫᱚ ᱠᱷᱮᱞ ᱟᱠᱚ, ᱫᱟᱬᱟᱱᱟᱠᱚ, ᱱᱤᱭᱟᱹ ᱠᱚᱜᱮ᱾ ᱚᱞ ᱢᱟ ᱡᱟᱦᱟᱸ ᱠᱚ ᱚᱞᱚᱜᱼᱟ, ᱫᱟᱬᱟ ᱵᱟᱲᱟ, ᱡᱟᱦᱟᱸ ᱜᱮ ᱟᱹᱛᱩ ᱫᱤᱥᱚᱢ ᱠᱚᱨᱮ ᱡᱩᱫᱤ ᱡᱟᱦᱟᱱᱟᱜ ᱮᱱᱮᱡ ᱥᱮᱨᱮᱧ ᱠᱚ ᱯᱨᱳᱜᱨᱟᱢ ᱠᱚ ᱦᱩᱭᱩᱜᱼᱟ, ᱚᱱᱟ ᱠᱚᱨᱮ ᱧᱮᱧᱮᱞ ᱠᱚ ᱪᱟᱞᱟᱜᱼᱟ, ᱫᱟᱬᱟ ᱵᱟᱲᱟᱭᱟᱠᱚ, ᱦᱟᱱᱟ ᱥᱮᱸᱫᱽᱨᱟ ᱱᱟᱣᱟ ᱥᱮᱸᱫᱽᱨᱟ᱾ ᱟᱹᱛᱩ ᱫᱤᱥᱚᱢ ᱨᱮᱱ, ᱵᱟᱡᱟᱨ ᱨᱮᱱ ᱜᱤᱫᱽᱨᱟᱹ ᱦᱚᱸ ᱪᱮᱫ ᱠᱚ ᱪᱤᱠᱟᱹᱭᱟ? ᱚᱞᱚᱜ ᱟᱠᱚ, ᱴᱤᱭᱩᱥᱚᱱ ᱠᱚᱠᱚ ᱪᱟᱞᱟᱜᱼᱟ, ᱦᱤᱡᱩᱜ ᱟᱠᱚ, ᱚᱲᱟᱜ ᱨᱮᱠᱚ ᱫᱩᱲᱩᱵ ᱠᱚᱜᱼᱟ, ᱯᱟᱲᱦᱟᱜ ᱟᱠᱚ, ᱴᱤᱵᱷᱤ ᱠᱚᱠᱚ ᱧᱮᱞᱟ, ᱱᱮᱜᱼᱮ ᱱᱤᱭᱟᱹ ᱠᱚ ᱠᱟᱹᱢᱤ᱾ ᱱᱚᱣᱟ ᱵᱚᱭᱚᱥ ᱨᱮ ᱱᱩᱭ ᱜᱤᱫᱽᱨᱟᱹ ᱛᱤᱥ ᱠᱷᱚᱡ ᱵᱮᱴ ᱥᱟᱵ ᱮ ᱪᱮᱫ ᱠᱮᱜᱼᱟᱭ, ᱛᱤᱥ ᱠᱷᱚᱡ ᱠᱷᱮᱞ ᱥᱮᱱ ᱢᱚᱱᱮ ᱜᱚᱦᱚᱲ ᱠᱮᱫ ᱛᱟᱭᱟᱭ, ᱱᱚᱝᱠᱟᱭ ᱫᱟᱞ ᱠᱮᱜᱼᱟᱭ, 14 ᱵᱚᱪᱷᱚᱨ ᱨᱮ ᱯᱩᱨᱟᱹ ᱦᱟᱦᱟᱲᱟ ᱪᱟᱵᱟᱭᱮᱱᱟ ᱠᱚ ᱫᱤᱥᱚᱢ ᱨᱮᱱ ᱦᱚᱲ᱾ ᱡᱟᱦᱟᱸ ᱛᱤᱱᱟᱹᱜ ᱜᱮ IPL ᱞᱚᱵᱷᱚᱨ, ᱡᱟᱦᱟᱸ ᱛᱤᱱᱟᱹᱜ ᱜᱮ IPL ᱠᱷᱮᱞ ᱠᱚ ᱧᱮᱞᱮᱜᱼᱟ, ᱩᱱᱠᱩ ᱡᱚᱛᱚ ᱠᱚ ᱵᱟᱲᱟᱭᱟ ᱡᱮ ᱱᱚᱜᱼᱚᱭ ᱨᱟᱡᱚᱥᱛᱷᱟᱱ ᱨᱚᱭᱟᱞᱥ ᱯᱟᱦᱴᱟ ᱠᱷᱚᱡ ᱡᱟᱦᱟᱸᱭ ᱮᱱᱮᱡ ᱠᱟᱱ ᱛᱟᱦᱮᱸᱫ ᱫᱚ, ᱱᱩᱜᱼᱩ ᱱᱩᱭ ᱵᱚᱭᱵᱷᱚᱵ ᱥᱩᱨᱭᱚᱵᱚᱝᱥᱤ ᱚᱠᱟ ᱞᱮᱠᱟᱭ ᱫᱟᱞ ᱠᱟᱜᱼᱟᱭ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮ ᱱᱤᱱᱟᱹᱜ ᱠᱟᱛᱷᱟ ᱜᱮ ᱞᱟᱹᱞᱟᱹᱭ ᱥᱟᱱᱟᱧ ᱠᱟᱱᱟ, ᱢᱟᱱᱮ ᱦᱩᱰᱤᱧ ᱵᱚᱭᱚᱥ ᱧᱮᱞ ᱠᱟᱛᱮ ᱡᱮ ᱟᱞᱚᱵᱚᱱ ᱢᱚᱱᱮ ᱠᱚᱢᱟ ᱜᱤᱫᱽᱨᱟᱹ ᱫᱚ ᱱᱩᱭ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ, ᱩᱱᱤ ᱜᱤᱫᱽᱨᱟᱹ ᱜᱮ ᱪᱮᱫ ᱛᱟᱨᱮ ᱪᱤᱠᱟᱹᱭᱟᱭ᱾ ᱚᱱᱟ ᱠᱷᱟᱹᱛᱤᱨ ᱥᱟᱨᱟ ᱜᱷᱟᱹᱲᱤ ᱜᱮ ᱟᱵᱚ ᱫᱚ ᱯᱚᱡᱤᱴᱤᱵᱷ ᱣᱮ ᱛᱮ ᱯᱚᱡᱤᱴᱤᱵᱷ ᱠᱟᱛᱷᱟ ᱜᱮᱵᱚᱱ ᱢᱮᱛᱟ ᱠᱚᱣᱟ᱾ ᱡᱟᱦᱟᱱᱟᱜ ᱡᱩᱫᱤ ᱩᱱᱤ ᱞᱟᱹᱭᱮᱜᱼᱟᱭ, "ᱱᱚᱜᱼᱚ ᱱᱚᱣᱟ ᱪᱤᱠᱟᱹ ᱥᱟᱱᱟᱧ ᱠᱟᱱᱟ", "ᱮ ᱵᱟᱹᱵᱩ, ᱟᱢ ᱫᱚ ᱵᱟᱢ ᱫᱟᱲᱮᱭᱟᱜᱼᱟ, ᱱᱚᱣᱟ ᱫᱚ ᱟᱞᱚᱢ ᱪᱤᱠᱟᱹ", ᱚᱱᱠᱟᱱ ᱠᱟᱛᱷᱟ ᱫᱚ ᱟᱞᱚᱵᱚᱱ ᱢᱮᱛᱟ ᱠᱚᱣᱟ᱾ ᱫᱟᱲᱮᱭᱟᱜ ᱜᱮᱭᱟᱢ, ᱡᱩᱫᱤ ᱵᱮᱥ ᱠᱟᱹᱢᱤ ᱠᱟᱱᱟ, ᱚᱱᱟ ᱥᱟᱨᱦᱟᱣᱮ ᱢᱟᱵᱚᱱ᱾ ᱫᱟᱲᱮᱭᱟᱜ ᱜᱮᱭᱟᱢ ᱵᱮᱴᱟᱢ, ᱫᱟᱲᱮᱭᱟᱜ ᱜᱮᱭᱟ, ᱱᱤᱦᱟᱹᱛᱤ ᱪᱷᱩᱴᱟᱹᱣ ᱠᱚᱜ ᱢᱮᱢ, ᱫᱟᱲᱮᱭᱟᱜ ᱜᱮᱭᱟ᱾ ᱟᱨᱦᱚᱸ ᱵᱚᱨᱚᱢ ᱚᱱᱟ ᱨᱮᱱᱟᱜ ᱯᱨᱚᱥᱮᱥ ᱵᱚᱱ ᱞᱟᱹᱭᱟ, ᱱᱚᱝᱠᱟᱛᱮ ᱱᱟᱝᱠᱟ ᱞᱮᱠᱷᱟᱱ ᱫᱚ ᱱᱚᱣᱟ ᱠᱟᱹᱢᱤᱴᱟ ᱥᱟᱠᱥᱮᱥᱚᱜᱼᱟ᱾ ᱡᱮ ᱢᱤᱫᱴᱟᱝ ᱠᱟᱹᱢᱤ ᱞᱮ, "ᱵᱟᱝ, ᱟᱢ ᱫᱚ ᱵᱟᱢ ᱫᱟᱲᱮᱭᱟᱫᱟ", ᱢᱤᱫᱴᱟᱝ ᱜᱤᱫᱽᱨᱟᱹ, ᱟᱹᱰᱤᱜᱟᱱ ᱦᱚᱲᱟᱜ ᱢᱟᱭᱤᱱᱰ ᱨᱮ ᱱᱚᱝᱠᱟ ᱥᱮᱴ ᱢᱮᱱᱟᱜᱼᱟ, ᱤᱧᱤᱧ ᱵᱟᱲᱟᱭᱟ᱾ ᱢᱟᱱᱮ 10 ᱠᱞᱟᱥ ᱯᱚᱨᱮ ᱠᱷᱟᱱ ᱜᱮ ᱢᱤᱫᱴᱟᱝ ᱜᱤᱫᱽᱨᱟᱹ ᱡᱩᱫᱤ ᱞᱟᱹᱭᱟᱭ, "ᱮ ᱵᱟ, ᱮ ᱭᱳ, ᱤᱧ ᱰᱚᱠᱴᱚᱨ ᱵᱮᱱᱟᱜ ᱥᱟᱱᱟᱧ ᱠᱟᱱᱟ, ᱮ ᱵᱮᱴᱟ, ᱰᱚᱠᱴᱚᱨ ᱫᱚ ᱵᱟᱝᱟ, ᱟᱵᱚ ᱴᱷᱮᱱ ᱯᱩᱭᱥᱟᱹ ᱯᱚᱛᱨᱚ ᱵᱟᱹᱱᱩᱜᱼᱟ, ᱰᱚᱠᱴᱚᱨ ᱫᱚ ᱵᱟᱝᱟ, ᱟᱨ ᱪᱮᱫ ᱠᱚ ᱢᱤᱫᱴᱟᱝ ᱡᱟᱦᱟᱱᱟᱜ ᱜᱮ ᱠᱚᱢ ᱵᱮᱥᱤ ᱯᱟᱲᱦᱟᱜ ᱢᱮ, ᱵᱟᱠᱷᱟᱡ ᱵᱟᱹᱜᱤ ᱢᱮ᱾ ᱱᱚᱜᱼᱚᱭ ᱡᱮ ᱪᱤᱱᱛᱟᱹ ᱫᱷᱟᱨᱟ, ᱯᱩᱭᱥᱟᱹ ᱵᱚᱱ ᱫᱚᱥ ᱠᱮᱜᱼᱟ, ᱯᱩᱭᱥᱟᱹ ᱫᱚᱨᱠᱟᱨᱚᱜᱼᱟ᱾ ᱟᱵᱚ ᱢᱟ ᱥᱟᱨᱦᱟᱣ ᱜᱮ ᱟᱹᱣᱨᱤ ᱵᱚᱱ ᱥᱟᱨᱦᱟᱣ, ᱯᱩᱭᱥᱟᱹ ᱫᱚᱨᱠᱟᱨ ᱫᱷᱟᱹᱵᱤᱡ ᱟᱹᱣᱨᱤ ᱵᱚᱱ ᱥᱮᱴᱮᱨᱚᱜᱼᱟ᱾ ᱯᱩᱭᱥᱟᱹ ᱫᱚᱨᱠᱟᱨ ᱫᱷᱟᱹᱵᱤᱡ ᱡᱩᱫᱤ ᱵᱚᱱ ᱥᱮᱴᱮᱨ ᱠᱚᱜᱼᱟ, ᱯᱟᱞᱮ ᱛᱟᱨ ᱚᱠᱟ ᱥᱮᱱ ᱠᱷᱚᱡ ᱯᱩᱭᱥᱟᱹ ᱟᱨᱮᱧᱡᱽ ᱠᱚᱜᱼᱟ, ᱵᱟᱵᱚᱱ ᱵᱟᱲᱟᱭᱟ᱾ ᱛᱚ ᱱᱚᱝᱠᱟ ᱦᱚᱸᱛᱚ ᱦᱩᱭ ᱫᱟᱲᱮᱭᱟᱜᱼᱟ, ᱯᱟᱞᱮ ᱛᱟᱨ ᱩᱱᱤ ᱚᱱᱟ ᱢᱚᱱᱮ ᱠᱮᱴᱮᱡ ᱠᱟᱛᱮ ᱚᱞ ᱮᱱᱟᱭ, ᱚᱞ ᱮᱱᱟᱭ, ᱱᱚᱝᱠᱟᱭ ᱚᱞ ᱮᱱᱟᱭ ᱡᱮ ᱯᱩᱨᱟᱹ ᱜᱚᱵᱷᱢᱮᱱᱴ ᱨᱮᱝᱠ ᱠᱚᱭ ᱧᱟᱢ ᱠᱮᱜᱼᱟᱭ, ᱧᱟᱢ ᱠᱮᱜᱼᱟᱭ, ᱥᱠᱚᱞᱟᱨᱥᱤᱯ ᱠᱚᱭ ᱧᱟᱢ ᱩᱛᱟᱹᱨ ᱠᱮᱜᱼᱟᱭ᱾ ᱥᱠᱚᱞᱟᱨᱥᱤᱯ ᱛᱮᱜᱮ ᱩᱱᱤ ᱯᱟᱲᱦᱟᱣ ᱪᱟᱱᱥ ᱮ ᱧᱟᱢᱟᱭ᱾ ᱛᱚ ᱟᱵᱚᱣᱟᱜ ᱢᱟ ᱯᱩᱭᱥᱟᱹ ᱟᱨ ᱢᱟ ᱵᱟᱝ ᱠᱷᱚᱨᱪᱚᱜᱼᱟ, ᱚᱱᱠᱟ ᱢᱟ ᱜᱚᱵᱷᱢᱮᱱᱴ ᱜᱮ ᱟᱡᱟᱜ ᱯᱩᱭᱥᱟᱹᱭ ᱵᱩᱡᱷᱟᱹᱣᱟᱭ᱾ ᱛᱚ ᱱᱚᱜᱼᱚᱭ ᱱᱚᱝᱠᱟ ᱟᱵᱚ ᱵᱟᱵᱚᱱ ᱵᱟᱲᱟᱭ ᱠᱟᱜᱼᱟ ᱩᱱᱟᱹᱜ ᱫᱷᱟᱹᱵᱤᱡ, ᱚᱱᱟ ᱠᱷᱟᱹᱛᱤᱨ ᱢᱟᱲᱟᱝ ᱨᱮᱜᱮ ᱵᱚᱱ ᱵᱷᱟᱹᱵᱤ ᱠᱮᱜᱼᱟ ᱟᱹᱰᱤ ᱜᱟᱱ ᱴᱟᱠᱟ ᱠᱷᱚᱨᱪᱚᱜᱼᱟ᱾ ᱵᱟᱝᱟ ᱵᱟᱹᱵᱩ, ᱚᱱᱟ ᱠᱚᱫᱚ ᱵᱟᱝᱟ᱾ ᱡᱟᱦᱟᱱᱟᱜ ᱜᱮ ᱢᱤᱫᱴᱟᱝ ᱠᱚᱨᱟᱣ ᱥᱟᱱᱟᱭᱮ ᱠᱟᱱᱟ, ᱢᱟᱨᱟᱝᱟᱜ ᱡᱩᱫᱤ ᱞᱟᱹᱭ ᱠᱮᱜᱼᱟ, ᱟᱵᱚᱣᱟᱜ ᱮᱨᱤᱭᱟ ᱤᱭᱟᱹ ᱵᱷᱤᱛᱤᱨ ᱨᱮᱫᱚ ᱵᱟᱝ ᱦᱤᱡᱩᱜ ᱠᱟᱱᱟ, ᱱᱚᱣᱟ ᱫᱚ ᱟᱵᱚᱣᱟᱜ ᱥᱤᱥᱴᱮᱢ ᱵᱷᱤᱛᱤᱨ ᱨᱮᱫᱚ ᱟᱣᱩᱴ ᱚᱯᱷ ᱤᱢᱟᱡᱤᱱ ᱠᱟᱱᱟ᱾ ᱵᱟᱝᱟ, ᱢᱤᱫᱴᱟᱝ ᱜᱤᱫᱽᱨᱟᱹ ᱡᱩᱫᱤ ᱞᱟᱹᱭᱟᱭ, "ᱵᱟᱵᱟ, ᱤᱧ ᱢᱤᱫ ᱫᱤᱱ ᱦᱤᱞᱳᱜ ᱩᱰᱟᱹᱱ ᱛᱤᱧ ᱫᱟᱬᱟᱱᱟ ᱫᱤᱥᱚᱢ", ᱞᱟᱸᱫᱟᱭᱟᱢ᱾ ᱭᱟ, ᱩᱰᱟᱹᱱ ᱛᱮᱫᱚ ᱟᱵᱚ ᱞᱮᱠᱟᱱ ᱦᱚᱲ ᱫᱚ ᱵᱟᱠᱚ ᱫᱟᱬᱟᱱᱟ, ᱩᱱᱠᱩ ᱫᱚ ᱠᱤᱥᱟᱹᱬ ᱦᱚᱲ ᱠᱚ ᱫᱟᱬᱟᱱᱟ᱾ ᱩᱱᱤ ᱡᱩᱫᱤ ᱩᱰᱟᱹᱱ ᱛᱮ ᱫᱟᱬᱟᱱ ᱨᱮᱱᱟᱜ ᱯᱨᱚᱥᱮᱥ ᱵᱚᱱ ᱞᱟᱹᱭᱟ, ᱩᱰᱟᱹᱱ ᱛᱮᱢ ᱫᱟᱬᱟᱱᱟ ᱛᱚ ᱴᱷᱤᱠ ᱜᱮᱭᱟ, ᱩᱰᱟᱹᱱ ᱛᱮ ᱫᱟᱬᱟ ᱵᱟᱠᱷᱨᱟ ᱠᱷᱟᱱ ᱫᱚ ᱟᱢ ᱢᱤᱫᱴᱟᱝ ᱠᱷᱩᱵ ᱢᱟᱨᱟᱝ ᱵᱤᱡᱽᱱᱮᱥ ᱠᱚᱨᱟᱣ ᱦᱩᱭ ᱟᱢᱟ, ᱫᱤᱥᱚᱢ ᱫᱤᱥᱚᱢ ᱟᱢᱟᱜ ᱞᱤᱝᱠ ᱛᱟᱦᱮᱸ ᱫᱚᱨᱠᱟᱨ᱾ ᱮᱸᱰᱮᱱᱟ ᱩᱰᱟᱹᱱ ᱛᱮ ᱦᱟᱱᱟ ᱫᱤᱥᱚᱢ ᱠᱷᱚᱱ ᱱᱚᱣᱟ ᱫᱤᱥᱚᱢᱮᱢ ᱩᱪᱟᱹᱲᱚᱜᱼᱟ, ᱢᱤᱴᱤᱝ ᱨᱮᱢ ᱪᱟᱞᱟᱜᱼᱟ᱾ ᱟᱨ ᱵᱟᱠᱷᱟᱡ ᱫᱚ ᱡᱩᱫᱤ ᱱᱚᱝᱠᱟ ᱢᱳᱴᱤᱵᱷᱮᱥᱚᱱᱟᱞ ᱥᱯᱤᱠᱟᱨ ᱠᱚᱢ ᱵᱮᱱᱟᱜᱼᱟ, ᱩᱱᱠᱩ ᱠᱚ ᱦᱟᱱᱛᱮ ᱱᱟᱛᱮ ᱠᱚ ᱪᱟᱞᱟᱜᱼᱟ, ᱩᱱᱠᱩ ᱦᱚᱸ ᱩᱰᱟᱹᱱ ᱛᱮᱜᱮ ᱠᱚ ᱫᱟᱬᱟᱭᱟ᱾ ᱟᱨ ᱵᱟᱠᱷᱟᱱ ᱫᱚ ᱡᱩᱫᱤ ᱟᱢᱮᱢ ᱡᱚᱵ ᱠᱟᱜᱼᱟ ᱯᱷᱚᱨᱮᱱ ᱥᱮᱫ ᱨᱮ, ᱚᱥᱴᱨᱮᱞᱤᱭᱟ ᱥᱮᱫ ᱨᱮ, ᱟᱢᱮᱨᱤᱠᱟ, ᱵᱟᱠᱷᱟᱡ ᱡᱟᱯᱟᱱ ᱥᱮᱫ ᱨᱮ, ᱥᱮ ᱱᱟᱛᱮ ᱫᱩᱵᱟᱭ ᱥᱮᱫ ᱨᱮ, ᱚᱱᱟ ᱠᱮᱥ ᱨᱮᱦᱚᱸ ᱩᱰᱟᱹᱱ ᱛᱮ ᱦᱟᱱᱛᱮ ᱱᱟᱛᱮᱢ ᱪᱟᱞᱟᱜᱼᱟ, ᱪᱷᱩᱴᱤ ᱠᱚᱨᱮᱢ ᱪᱟᱞᱟᱜᱼᱟ ᱠᱤ ᱪᱷᱩᱴᱤ ᱨᱮᱢ ᱦᱤᱡᱩᱜᱼᱟ᱾ ᱟᱹᱰᱤᱜᱟᱱ ᱯᱨᱚᱥᱮᱥ ᱦᱮᱱᱟᱜᱼᱟ ᱩᱰᱟᱹᱱ ᱛᱮ ᱫᱟᱬᱟᱱ ᱨᱮᱱᱟᱜ᱾ ᱢᱮᱱᱠᱷᱟᱱ ᱟᱵᱚ ᱫᱚ ᱯᱩᱭᱞᱩ ᱨᱮᱜᱮ ᱵᱚᱱ ᱟᱸᱡᱚᱢ ᱠᱮᱜᱼᱟ, ᱩᱰᱟᱹᱱ ᱛᱮᱫᱚ ᱟᱵᱚ ᱫᱚ ᱵᱟᱵᱚᱱ ᱫᱟᱬᱟᱱᱟ, ᱚᱱᱟ ᱫᱚ ᱮᱴᱟᱜ ᱦᱚᱲ ᱠᱚ ᱫᱟᱬᱟᱱᱟ, ᱠᱤᱥᱟᱹᱬ ᱦᱚᱲ ᱠᱚ᱾ ᱵᱟᱝ ᱞᱟᱹᱭᱩᱜᱚᱜᱼᱟ, ᱱᱩᱭ ᱜᱮᱭ ᱠᱤᱥᱟᱹᱬᱚᱜᱼᱟᱭ ᱟᱜᱟᱢ ᱫᱤᱱ ᱨᱮ, ᱡᱩᱫᱤ ᱚᱱᱠᱟᱭ ᱠᱟᱹᱢᱤᱭᱟᱭ, ᱚᱱᱠᱟᱱᱟᱜ ᱡᱚᱵ ᱮ ᱧᱟᱢ ᱠᱮᱜᱼᱟᱭ, ᱯᱷᱚᱨᱮᱱ ᱨᱮᱱᱟᱜ ᱤᱱᱴᱟᱨᱵᱷᱤᱭᱩ ᱨᱮ ᱠᱳᱣᱟᱞᱤᱯᱷᱟᱭ ᱠᱮᱜᱼᱟᱭ, ᱛᱚ ᱩᱱᱤ ᱢᱟ ᱯᱷᱚᱨᱮᱱ ᱥᱟᱞᱟᱜ ᱞᱤᱝᱠ ᱛᱟᱦᱮᱱ ᱛᱟᱭᱟ, ᱡᱤᱵᱟᱥ ᱵᱟᱨᱮ ᱛᱟᱦᱮᱱᱟ᱾ ᱛᱚ ᱚᱱᱟ ᱠᱷᱟᱹᱛᱤᱨ ᱢᱟᱱᱮ ᱜᱤᱫᱽᱨᱟᱹ ᱫᱚᱵᱚᱱ ᱥᱟᱨᱦᱟᱣ ᱠᱚᱢᱟ ᱥᱟᱨᱟ ᱜᱷᱟᱹᱲᱤ᱾ ᱜᱤᱫᱽᱨᱟᱹ ᱫᱚ ᱡᱟᱦᱟᱸ ᱪᱟᱦᱟᱭ ᱟᱭ, ᱚᱱᱟ ᱚᱠᱟ ᱥᱮᱱ ᱛᱮ ᱚᱱᱟᱭ ᱟᱹᱪᱤᱵᱟ, ᱚᱱᱟ ᱨᱮᱱᱟᱜ ᱯᱨᱚᱥᱮᱥ ᱵᱚᱱ ᱞᱟᱹᱭᱟᱭ ᱢᱟ᱾ ᱟᱨ ᱴᱟᱠᱟ ᱯᱩᱭᱥᱟᱹ ᱫᱚ ᱟᱹᱰᱤ ᱫᱚ ᱵᱟᱝ ᱢᱮᱴᱚᱨᱟ, ᱢᱤᱢᱤᱫᱴᱟᱝ ᱠᱮᱥ ᱨᱮᱫᱚ ᱴᱟᱠᱟ ᱯᱩᱭᱥᱟᱹ ᱫᱚ ᱥᱚᱞᱵᱷᱚᱜ ᱜᱮᱭᱟ᱾ ᱱᱚᱜᱼᱚᱭ ᱡᱟᱦᱟᱸ ᱞᱮᱠᱟᱧ ᱞᱟᱹᱭ ᱠᱮᱜᱼᱟ, ᱥᱠᱚᱞᱟᱨᱥᱤᱯ ᱠᱚᱛᱮ ᱦᱚᱸ, ᱢᱟᱱᱮ ᱟᱵᱚ ᱡᱮᱢᱚᱱ ᱵᱷᱟᱹᱵᱤᱭᱟ ᱱᱩᱱᱟᱹᱜ ᱴᱟᱠᱟ ᱫᱚᱨᱠᱟᱨᱚᱜᱼᱟ, ᱢᱟᱲᱟᱝ ᱚᱱᱟ ᱡᱟᱭᱜᱟᱭ ᱥᱮᱴᱮᱨ ᱞᱮᱱ ᱜᱮ, ᱚᱱᱟ ᱡᱟᱭᱜᱟᱭ ᱥᱮᱴᱮᱨᱚᱜ ᱟᱭ ᱛᱚᱵᱮ ᱛᱚ᱾ ᱢᱟᱲᱟᱝ ᱠᱷᱚᱡ ᱜᱮ ᱡᱩᱫᱤ ᱢᱚᱱᱮ ᱵᱚᱱ ᱨᱟᱹᱯᱩᱫ ᱛᱟᱭᱟ, ᱪᱤᱠᱟᱹ ᱜᱟᱱᱚᱜᱼᱟ? ᱛᱚ ᱱᱚᱜᱼᱚᱭ ᱱᱚᱝᱠᱟ ᱠᱟᱛᱷᱟ᱾ ᱛᱚ ᱟᱹᱰᱤ ᱦᱟᱦᱟᱲᱟ ᱵᱩᱡᱷᱟᱹᱣᱮᱱᱟ ᱱᱚᱜᱼᱚ ᱱᱟ ᱢᱟᱱᱮ ᱠᱷᱚᱵᱚᱨ ᱠᱚ ᱟᱸᱡᱚᱢ ᱛᱮ, ᱱᱚᱜᱼᱚᱭ ᱡᱮ ᱡᱟᱦᱟᱸ ᱢᱮᱪ ᱨᱮ ᱡᱟᱦᱟᱸ ᱞᱮᱠᱟᱭ ᱨᱮᱠᱚᱨᱰ ᱠᱮᱜᱼᱟᱭ, ᱱᱚᱜᱼᱚᱭ ᱱᱚᱣᱟ ᱠᱚ ᱡᱩᱫᱤ ᱡᱟᱦᱟᱸᱭ ᱠᱚᱠᱚ ᱧᱮᱞ ᱠᱟᱜᱼᱟ, ᱩᱱᱠᱩ ᱢᱟ ᱦᱟᱸᱜ ᱠᱚ ᱵᱟᱲᱟᱭ ᱜᱮᱭᱟ, ᱡᱟᱦᱟᱸᱭ ᱠᱚ ᱵᱟᱵᱚᱱ ᱧᱮᱞ ᱠᱟᱜᱼᱟ, ᱩᱱᱠᱩ ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚ ᱠᱮᱫ ᱯᱮ ᱛᱟᱵᱚᱱᱟ᱾ ᱢᱟᱱᱮ ᱤᱢᱯᱚᱥᱤᱵᱚᱞ ᱫᱚ ᱵᱟᱹᱱᱩᱜ ᱠᱟᱜᱼᱟ ᱫᱩᱱᱤᱭᱟᱹ ᱨᱮ, ᱟᱹᱰᱤ ᱯᱚᱥᱤᱵᱚᱞ ᱡᱤᱱᱤᱥ ᱢᱮᱱᱟᱜ ᱠᱟᱜᱼᱟ᱾ ᱡᱟᱦᱟᱸ ᱤᱢᱯᱚᱥᱤᱵᱚᱞ ᱧᱮᱞᱚᱜᱼᱟ ᱥᱮ, ᱚᱱᱟ ᱠᱚᱦᱚᱸ ᱯᱚᱥᱤᱵᱚᱞ ᱦᱩᱭ ᱫᱟᱲᱮᱭᱟᱜᱼᱟ᱾ ᱢᱟᱱᱮ ᱠᱩᱠᱢᱩ ᱠᱟᱛᱷᱟᱧ ᱞᱟᱹᱭᱮᱜᱼᱟ, ᱮᱴᱟᱜᱟᱜ ᱠᱟᱛᱷᱟ ᱫᱚ ᱵᱟᱝ᱾ ᱛᱟ ᱵᱚᱞᱮ ᱡᱮ ᱤᱧᱤᱧ ᱞᱟᱹᱭᱟ, ᱤᱧ ᱫᱚ ᱤᱡ ᱡᱚᱢ ᱛᱤᱧ ᱛᱟᱦᱮᱱᱟ, ᱚᱱᱟ ᱯᱚᱥᱤᱵᱚᱞ, ᱥᱮᱛᱟ ᱥᱟᱡᱟᱣ ᱦᱩᱭᱟᱹᱧᱟ, ᱚᱱᱠᱟ ᱫᱚ ᱵᱟᱝ, ᱥᱩᱠᱨᱤ ᱥᱟᱡᱟᱣ ᱦᱩᱭᱟᱹᱧᱟ, ᱚᱱᱟ ᱫᱚ ᱵᱟᱝᱟ, ᱦᱟᱥᱟ ᱡᱚᱢ ᱛᱤᱧ ᱛᱟᱦᱮᱱᱟ, ᱚᱱᱠᱟᱱᱟᱜ ᱯᱚᱥᱤᱵᱚᱞ ᱫᱚ ᱵᱟᱝ᱾ ᱱᱚᱜᱼᱚᱭ ᱡᱮ ᱠᱩᱠᱢᱩ, ᱢᱤᱫᱴᱟᱝ ᱢᱟᱨᱟᱝ ᱦᱚᱲ ᱵᱮᱱᱟᱜ ᱵᱟᱠᱷᱨᱟ, ᱢᱤᱫ ᱫᱤᱱ ᱦᱤᱞᱳᱜ ᱯᱨᱚᱫᱷᱟᱱ ᱢᱚᱱᱛᱨᱤᱧ ᱵᱮᱱᱟᱣ ᱫᱟᱲᱮᱭᱟᱜᱼᱟ, ᱢᱤᱫ ᱫᱤᱱ ᱦᱤᱞᱳᱜ ᱨᱟᱥᱴᱨᱚᱯᱚᱛᱤᱧ ᱵᱮᱱᱟᱣ ᱫᱟᱲᱮᱭᱟᱜᱼᱟ, ᱢᱤᱫ ᱫᱤᱱ ᱦᱤᱞᱳᱜ ᱢᱟᱨᱟᱝ ᱠᱨᱤᱠᱮᱴᱟᱨᱤᱧ ᱵᱮᱱᱟᱣ ᱫᱟᱲᱮᱭᱟᱜᱼᱟ, ᱢᱤᱫ ᱫᱤᱱ ᱦᱤᱞᱳᱜ ᱯᱷᱩᱴᱵᱚᱞ ᱯᱞᱮᱭᱟᱨᱤᱧ ᱵᱮᱱᱟᱣ ᱫᱟᱲᱮᱭᱟᱜᱼᱟ, ᱢᱤᱫ ᱫᱤᱱ ᱦᱤᱞᱳᱜ ᱯᱷᱚᱨᱮᱱ ᱨᱤᱧ ᱪᱟᱹᱠᱨᱤᱭᱟ, ᱢᱤᱫ ᱫᱤᱱ ᱦᱤᱞᱳᱜ ᱠᱷᱩᱵ ᱢᱟᱨᱟᱝ ᱵᱤᱡᱽᱱᱮᱥ ᱮᱢᱯᱟᱭᱟᱨᱤᱧ ᱠᱷᱟᱲᱟ ᱫᱟᱲᱮᱭᱟᱜᱼᱟ, ᱢᱟᱱᱮᱧ ᱛᱤᱸᱜᱩ ᱫᱟᱲᱮᱭᱟᱜᱼᱟ, ᱢᱤᱫ ᱫᱤᱱ ᱦᱤᱞᱳᱜ ᱵᱚᱥ ᱴᱨᱟᱠᱤᱧ ᱠᱤᱨᱤᱧ ᱫᱟᱲᱮᱭᱟᱜᱼᱟ, ᱢᱤᱫ ᱫᱤᱱ ᱦᱤᱞᱳᱜ ᱴᱨᱮᱱ ᱨᱤᱱᱤᱡ ᱰᱨᱟᱭᱵᱷᱟᱨᱤᱧ ᱦᱩᱭ ᱫᱟᱲᱮᱭᱟᱜᱼᱟ, ᱢᱤᱫ ᱫᱤᱱ ᱦᱤᱞᱳᱜ ᱯᱟᱭᱞᱚᱴᱤᱧ ᱵᱮᱱᱟᱣ ᱫᱟᱲᱮᱭᱟᱜᱼᱟ᱾ ᱱᱤᱭᱟᱹ ᱡᱮ ᱢᱟᱨᱟᱝ ᱢᱟᱨᱟᱝ ᱠᱩᱠᱢᱩ ᱥᱟᱠᱥᱮᱥ ᱦᱩᱭ ᱫᱟᱲᱮᱭᱟᱜᱼᱟ ᱡᱩᱫᱤ ᱩᱱᱤ ᱢᱟᱱᱮ ᱯᱨᱚᱢᱳᱴ ᱮᱭᱟ ᱵᱚᱱ ᱟᱨ ᱵᱟᱝ ᱩᱱᱤᱭᱟᱜ ᱛᱷᱤᱝᱠᱤᱝ ᱟᱵᱚ ᱵᱚᱱ ᱥᱟᱯᱳᱨᱴ ᱛᱟᱭᱟ ᱟᱨ ᱚᱱᱟ ᱨᱮᱱᱟᱜ ᱯᱨᱚᱥᱮᱥ ᱡᱩᱫᱤ ᱵᱚᱱ ᱞᱟᱹᱭᱟᱭᱟ᱾ ᱱᱤᱦᱟᱹᱛᱤ ᱟᱵᱚ ᱡᱩᱫᱤ ᱵᱟᱵᱚᱱ ᱢᱟᱱᱟᱭᱟ, ᱱᱮᱜᱮᱴᱤᱵᱷ ᱡᱤᱱᱤᱥ ᱵᱟᱵᱚᱱ ᱞᱟᱹᱭᱟᱭ ᱠᱷᱟᱱ ᱫᱚ ᱟᱡ ᱟᱡᱛᱮ ᱨᱮᱦᱚᱸ ᱚᱸᱰᱮ ᱫᱷᱟᱹᱵᱤᱡ ᱮ ᱥᱮᱴᱮᱨ ᱫᱟᱲᱮᱭᱟᱜᱼᱟ᱾ ᱟᱵᱚ ᱡᱩᱫᱤ ᱦᱚᱸ ᱵᱟᱵᱚᱱ ᱫᱟᱲᱮᱭᱟᱜᱼᱟ, ᱟᱹᱰᱤᱜᱟᱱ ᱮᱠᱡᱟᱢᱯᱚᱞ ᱚᱱᱠᱟ ᱢᱮᱱᱟᱜᱼᱟ᱾ ᱟᱭᱳᱼᱵᱟᱵᱟ ᱡᱟᱦᱟᱸ ᱛᱤᱱ ᱵᱷᱳᱨ ᱠᱚ ᱫᱟᱲᱮᱭᱟᱜ ᱠᱟᱱᱟ, ᱩᱱ ᱵᱷᱳᱨ ᱠᱚ ᱫᱟᱲᱮᱭᱟᱜ ᱠᱟᱱᱟ, ᱤᱱᱟᱹ ᱯᱚᱨᱮ ᱫᱚ ᱟᱭᱳᱼᱵᱟᱵᱟ ᱫᱚ ᱵᱟᱠᱚ ᱫᱟᱲᱮᱭᱟᱜ ᱠᱟᱱᱟ᱾ ᱤᱱᱟᱹ ᱯᱚᱨᱮ ᱫᱚ ᱜᱤᱫᱽᱨᱟᱹ ᱟᱡ ᱛᱮᱜᱮ ᱪᱮᱫ ᱠᱚᱛᱟᱨᱮ ᱪᱤᱠᱟᱹᱭᱟᱭ ᱟᱡ ᱮ ᱵᱟᱲᱟᱭᱟ᱾ ᱡᱩᱫᱤ ᱱᱚᱣᱟ ᱢᱟᱱᱮ ᱩᱱᱤ ᱡᱤᱫ ᱡᱩᱫᱤ ᱠᱮᱴᱮᱡ ᱜᱮᱛᱟᱭᱟ, ᱛᱚᱵᱮ ᱫᱚ ᱩᱱᱤ ᱡᱟᱦᱟᱸ ᱞᱮᱠᱟ ᱨᱮᱜᱮ ᱚᱱᱟ ᱠᱩᱠᱢᱩ ᱫᱚᱭ ᱦᱟᱹᱥᱤᱞ ᱜᱮᱭᱟ᱾ ᱛᱚ ᱴᱷᱤᱠ ᱜᱮᱭᱟ, ᱥᱟᱱᱟᱢ ᱠᱚ ᱱᱚᱜᱼᱚᱭ ᱱᱚᱣᱟ ᱠᱟᱛᱷᱟ ᱜᱮ ᱟᱹᱰᱤ ᱦᱟᱦᱟᱲᱟ ᱨᱮᱱᱟᱜ ᱢᱤᱫᱴᱟᱝ ᱥᱤᱪᱩᱭᱮᱥᱚᱱ ᱤᱧ ᱞᱟᱹᱭᱟᱫ ᱯᱮ ᱛᱟᱵᱚᱱᱟ᱾ ᱨᱮᱠᱚᱨᱰ ᱪᱮᱛᱟᱱ ᱨᱮᱠᱚᱨᱰ ᱠᱮᱜᱼᱟᱭ ᱩᱱᱤ ᱠᱚᱲᱟ ᱜᱤᱫᱽᱨᱟᱹ ᱠᱚᱢ ᱩᱢᱮᱨ ᱨᱤᱱᱤᱡ᱾ ᱟᱫᱚ ᱚᱱᱟᱜᱮ ᱥᱟᱱᱟᱢ ᱫᱤᱥᱚᱢ ᱦᱚᱲ ᱴᱷᱮᱱ ᱱᱮᱜ ᱱᱤᱭᱟᱹ ᱠᱟᱛᱷᱟᱧ ᱞᱟᱹᱭ ᱥᱚᱫᱚᱨ ᱠᱮᱜᱼᱟ᱾ ᱟᱨ ᱱᱚᱣᱟ ᱠᱟᱹᱴᱤᱡ ᱵᱷᱮᱞᱩᱭᱮᱵᱚᱞ ᱞᱤᱧ ᱵᱩᱡᱷᱟᱹᱣ ᱠᱮᱜᱼᱟ, ᱠᱟᱹᱴᱤᱡ ᱞᱟᱹᱭ ᱧᱚᱜ ᱞᱮᱠᱷᱟᱱ ᱫᱚ ᱯᱟᱞᱮ ᱠᱤᱪᱷᱩᱜᱟᱱ ᱱᱤᱛ ᱨᱮᱱ ᱡᱩᱣᱟᱹᱱ ᱠᱚ ᱢᱮᱱᱟᱜ ᱠᱚᱣᱟ, ᱱᱟᱥᱮᱱᱟᱜ ᱟᱸᱡᱚᱢ ᱵᱟᱲᱟ ᱠᱟᱛᱮ ᱡᱩᱫᱤ ᱢᱳᱴᱤᱵᱷᱮᱴ ᱧᱚᱜᱚᱜ ᱟᱠᱚ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾